आज झारखंड जनसंघर्ष मोर्चा ये पूर्व कार्यक्रम के तहत जो ऑल इंडिया का जो संयुक्त किसान मोर्चा का आह्वान, जो 26 नवंबर को एक वर्ष पूरी होने के बाद पूरे देश भर में इसका कार्यक्रम लिया गया था, उसी अनुसार हम लोग में झारखंड जनसंघर्ष मोर्चा ने भी पहले तय कर लिया था। पहला मुद्दा है, किसानों का सिर्फ तीन काला कानून नहीं है, उनका और बहुत सारे जो मुख्य रूप से एमएसपी है, न्यूनतम समर्थन मूल्य का बात है, और किसानों पर जो नई जो एक कानून का तहत जो देश के जो नई इकोनॉमिक है, जो मेन स्ट्रीम जो इकोनॉमिक्स है, उन्होंने जो एक थ्योरी आया है, जो प्रधानमंत्री का मातहत, जो गांव से लोगों को निकालना है, किसानी को खत्म करना है, किसानी को कॉरपोरेट के हाथ में देकर किसान का जो यूरोपियन के मॉडल को जो लाने का जो कोशिश है, वो जो यूरोप में ऑलरेडी फेल हो चुका है, उसका हम लोग पूरी तरह से विरोध करते हैं। दूसरा बात है, झारखंड में बहुत सारे इशू है। आज ये भी हम लोग का मुद्दा है गवर्नर हाउस में। झारखंड में बहुत सारे मुद्दा है। झारखंड में जल जंगल जमीन का मुद्दा है, झारखंड में आदिवासियों का पहचान और उनका अस्तित्व का मुद्दा है, झारखंड में कॉरपोरेट और पूंजीपतियों का लूट का सरागर का मुद्दा है, झारखंड में भूमि पर जो नया कानून जो लाया है, उसको जो अभी भी बरकरार है, हेमंत सरकार भी, उसका विरोध है। और खास करके मजदूरों का जो इशू है, जो देश का सरकार ने मजदूरों का चार कानून बनाया, जो भारत सरकार अभी तक उसका रूल नहीं बनाया, कानून पास किया, लेकिन झारखंड सरकार सबसे पहले उसका रूल बना दिया, ताकि झारखंड में जो लुटेरा है, झारखंड का जो कॉरपोरेट है, पूंजीवाद है, जो साम्राज्यवाद है, उनको सस्ती दर से मजदूरी मिल सके और यहाँ का संपदा को लूटा जा सके। उसका एक बहुत अहम एक मुद्दा है हम लोग का सामने आज। ᱱᱚᱰᱮ ᱫᱚ ᱦᱮᱡ ᱟᱠᱟᱱᱟᱞᱮ, ᱡᱮᱭᱥᱮ ᱠᱤ ᱟᱞᱮ ᱫᱚ ᱡᱷᱟᱲᱠᱷᱚᱸᱰ ᱥᱛᱚᱨ ᱨᱮ ᱡᱷᱟᱲᱠᱷᱚᱸᱰ ᱡᱚᱱ ᱥᱚᱝᱜᱷᱚᱨᱥ ᱢᱳᱨᱪᱟ ᱡᱚ ᱟᱞᱮ ᱫᱚ ᱜᱚᱴᱷᱚᱱ ᱟᱠᱟᱫᱟᱞᱮ᱾ ᱚᱱᱟ ᱥᱚᱝᱜᱚᱴᱷᱚᱱ ᱨᱮ ᱡᱚ ᱡᱷᱟᱲᱠᱷᱚᱸᱰ ᱨᱮᱱ ᱡᱚᱛᱱᱟ ᱵᱤᱵᱷᱤᱱᱱᱚ ᱡᱚᱱ ᱥᱚᱝᱜᱚᱴᱷᱚᱱ ᱦᱮᱱᱟᱜ ᱠᱚᱣᱟ, ᱚᱱᱟ ᱨᱮ ᱟᱞᱮ ᱦᱚᱸ ᱢᱮᱦᱱᱚᱛ ᱠᱚᱥ ᱢᱚᱦᱤᱞᱟ ᱥᱚᱝᱜᱷᱚᱨᱥ ᱥᱚᱢᱤᱛᱤ ᱡᱩᱲᱟᱹᱣ ᱦᱮᱱᱟᱜ ᱞᱮᱭᱟ᱾ ᱟᱨ ᱡᱩᱲᱟᱹᱣ ᱦᱮᱱᱟᱜ ᱞᱮᱭᱟ ᱤᱥᱞᱤᱭᱮ ᱠᱤ ᱡᱚ ᱢᱚᱦᱤᱞᱟ ᱩᱯᱚᱨ ᱨᱮ ᱡᱚ ᱵᱤᱵᱷᱤᱱᱱᱚ ᱠᱤᱥᱤᱢ ᱨᱮᱭᱟᱜ ᱡᱚ ᱫᱚᱢᱚᱱ ᱚᱛᱛᱟᱪᱟᱨ ᱡᱚ ᱪᱟᱞᱟᱜ ᱠᱟᱱᱟ, ᱟᱹᱫᱤᱵᱟᱹᱥᱤ ᱢᱚᱦᱤᱞᱟ ᱪᱟᱦᱮ ᱜᱟᱭᱨ ᱟᱹᱫᱤᱵᱟᱹᱥᱤ ᱢᱚᱦᱤᱞᱟ, ᱚᱠᱚᱭᱴᱟᱜ ᱢᱚᱦᱤᱞᱟ ᱦᱚᱸ ᱚᱪᱷᱩᱛᱟ ᱫᱚ ᱵᱟᱹᱱᱩᱜ ᱠᱚᱣᱟ᱾ ᱟᱹᱫᱤᱵᱟᱹᱥᱤ ᱢᱚᱦᱤᱞᱟ ᱩᱯᱚᱨ ᱨᱮᱦᱚᱸ ᱫᱮᱦᱟᱛ ᱪᱷᱮᱛᱨᱚ ᱨᱮ ᱰᱟᱭᱤᱱ ᱢᱮᱱ ᱠᱟᱛᱮ ᱢᱚᱦᱤᱞᱟ ᱠᱚ, ᱢᱚᱦᱤᱞᱟ ᱢᱚᱛᱞᱚᱵ ᱠᱩᱲᱤ ᱜᱤᱫᱟᱹᱨ ᱜᱚ ᱦᱚᱲ ᱩᱯᱚᱨ ᱨᱮ ᱵᱤᱵᱷᱤᱱᱱᱚ ᱠᱤᱥᱤᱢ ᱠᱟ ᱚᱛᱛᱟᱪᱟᱨ ᱪᱟᱞᱟᱣ ᱮᱫᱟ ᱠᱚ᱾ ᱡᱟᱱ ᱠᱷᱚᱡ ᱢᱟᱱᱮ ᱜᱚᱡ ᱠᱟᱛᱮ ᱦᱚᱸ ᱜᱤᱰᱤᱭᱮᱫ ᱠᱚᱣᱟ ᱠᱚ, ᱫᱟᱞ ᱫᱟᱯᱟᱞ ᱦᱚᱸ ᱦᱩᱭᱩᱜ ᱠᱟᱱᱟ᱾ ᱮᱛᱱᱟ ᱫᱷᱟᱹᱵᱤᱡ ᱠᱤ ᱩᱱᱠᱩ ᱢᱚᱦᱤᱞᱟ ᱭᱟᱱᱤ ᱜᱚ ᱦᱚᱲ ᱩᱯᱚᱨ ᱨᱮ ᱢᱟᱹᱭᱞᱟ ᱫᱷᱟᱹᱵᱤᱡ ᱧᱩ ᱦᱚᱪᱚ ᱨᱮᱭᱟᱜ ᱠᱟᱹᱢᱤ ᱦᱚᱸ ᱠᱟᱹᱢᱤᱭᱮᱫᱟ ᱠᱚ ᱥᱚᱢᱟᱡᱽ᱾ ᱛᱚ ᱱᱚᱣᱟ ᱜᱟᱱᱫᱟ ᱥᱚᱢᱟᱡᱽ ᱨᱮ ᱤᱥ ᱛᱟᱨᱟ ᱪᱟᱞᱟᱣ ᱮᱫᱟ ᱠᱚ᱾ ᱚᱱᱟ ᱠᱟᱹᱦᱤ ᱛᱮ ᱱᱚᱣᱟ ᱟᱹᱫᱤᱵᱟᱹᱥᱤ ᱢᱚᱦᱤᱞᱟ ᱩᱯᱚᱨ ᱨᱮᱫᱚ ᱱᱚᱝᱠᱟᱱᱟᱜ ᱰᱟᱹᱱ ᱤᱭᱟᱹ ᱠᱟᱛᱮ, ᱟᱨᱳᱯ ᱞᱟᱜᱟᱣ ᱠᱟᱛᱮ ᱡᱚ ᱦᱟᱛᱭᱟ ᱦᱩᱭᱩᱜ ᱠᱟᱱᱟ, ᱥᱟᱛ ᱥᱟᱛ ᱜᱟᱭᱨ ᱟᱹᱫᱤᱵᱟᱹᱥᱤ ᱡᱚ ᱞᱮᱰᱤᱥ ᱦᱮᱱᱟᱜ ᱠᱚᱣᱟ, ᱩᱱᱠᱩ ᱩᱯᱚᱨ ᱨᱮᱦᱚᱸ ᱡᱚ ᱫᱟᱦᱮᱡᱽ ᱯᱨᱚᱛᱟᱲᱱᱟ ᱫᱚ ᱪᱟᱞᱟᱜ ᱠᱟᱱᱟ᱾ ᱫᱟᱦᱮᱡᱽ ᱧᱩᱛᱩᱢ ᱛᱮ ᱵᱤᱵᱷᱤᱱᱱᱚ ᱨᱳᱡᱽ ᱦᱤᱞᱳᱜ ᱟᱸᱡᱚᱢᱟᱢ, ᱦᱟᱹᱱᱤ ᱫᱟᱦᱮᱡᱽ ᱞᱟᱞᱚᱪ ᱛᱮ ᱜᱚᱡ ᱠᱮᱫᱮᱭᱟᱭ, ᱭᱟ ᱵᱟᱹᱜᱤ ᱠᱮᱫᱮᱭᱟᱭ, ᱟᱨ ᱮᱴᱟᱜ ᱵᱟᱯᱞᱟ ᱞᱟᱹᱜᱤᱫ ᱥᱚᱪᱟᱣᱟᱭ᱾ ᱛᱚ ᱱᱚᱣᱟ ᱥᱚᱢᱟᱡᱽ ᱵᱮᱵᱚᱥᱛᱷᱟ ᱨᱮ ᱡᱚ ᱠᱩᱨᱤᱛᱤ ᱡᱚ ᱢᱮᱱᱟᱜᱼᱟ, ᱰᱟᱭᱤᱱ ᱯᱨᱚᱛᱷᱟ ᱟᱨ ᱫᱟᱦᱮᱡᱽ ᱯᱨᱚᱛᱷᱟ, ᱚᱱᱟ ᱪᱚᱞᱛᱤ ᱛᱮ ᱡᱚ ᱥᱚᱢᱟᱡᱽ ᱵᱮᱵᱚᱥᱛᱷᱟ ᱦᱮᱱᱟᱜᱼᱟ, ᱭᱟᱱᱤ ᱠᱩᱲᱤ ᱦᱚᱯᱚᱱ ᱭᱟ ᱜᱚ ᱦᱚᱲ ᱩᱯᱚᱨ ᱨᱮ ᱵᱚᱦᱩᱛ ᱚᱛᱛᱟᱪᱟᱨ ᱦᱩᱭᱩᱜ ᱠᱟᱱᱟ᱾ ᱥᱟᱛ ᱥᱟᱛ ᱡᱟᱦᱟᱸ ᱨᱮᱜᱮ ᱠᱟᱹᱢᱤ ᱡᱟᱭᱜᱟ ᱨᱮᱦᱚᱸ, ᱚᱸᱰᱮ ᱦᱚᱸ ᱴᱷᱤᱠᱮᱫᱟᱨ ᱭᱟ ᱢᱟᱹᱞᱤᱠ ᱫᱩᱣᱟᱨᱟ ᱟᱯᱟᱢᱟᱱ ᱪᱟᱞᱟᱣᱮᱫ ᱜᱮᱭᱟ ᱠᱚ᱾ ᱥᱟᱛ ᱥᱟᱛ ᱨᱳᱰ ᱨᱟᱥᱛᱟ ᱪᱟᱞᱟᱜ ᱞᱟᱹᱜᱤᱫ, ᱛᱟᱲᱟᱢ ᱞᱟᱹᱜᱤᱫ ᱦᱚᱸ ᱠᱩᱲᱤ ᱦᱚᱯᱚᱱ ᱢᱩᱥᱠᱤᱞᱚᱜ ᱠᱟᱱᱟ ᱠᱚ, ᱵᱮᱤᱡᱡᱚᱛ ᱵᱚᱞᱟᱛᱠᱟᱨ ᱦᱩᱭᱩᱜ ᱠᱟᱱᱟ᱾ ᱛᱚ ᱱᱚᱝᱠᱟᱱᱟᱜ ᱥᱚᱢᱟᱡᱽ ᱵᱮᱵᱚᱥᱛᱷᱟ ᱨᱮ ᱡᱚ ᱟᱡ ᱫᱩᱱᱤᱭᱟᱹ ᱨᱮᱱ ᱟᱫᱷᱟ ᱦᱤᱥᱥᱟ ᱜᱚ ᱦᱚᱲ ᱦᱮᱱᱟᱜ ᱠᱚᱣᱟ, ᱟᱜᱟᱨ ᱡᱩᱫᱤ ᱫᱩᱱᱤᱭᱟᱹ ᱨᱮ ᱟᱫᱷᱟ ᱦᱤᱥᱥᱟ ᱜᱚ ᱦᱚᱲ ᱵᱟᱠᱚ ᱛᱟᱦᱮᱸ ᱠᱚᱜᱼᱟ ᱠᱷᱟᱱ ᱱᱚᱣᱟ ᱥᱚᱢᱟᱡᱽ ᱦᱚᱸ ᱵᱟᱝ ᱪᱟᱞᱟᱣ ᱠᱚᱜᱼᱟ᱾ ᱚᱱᱟ ᱠᱟᱹᱦᱤ ᱛᱮ ᱟᱞᱮᱭᱟᱜ ᱢᱮᱱ ᱢᱮᱱᱟᱜᱼᱟ ᱡᱚ ᱥᱚᱨᱠᱟᱨ ᱴᱷᱮᱱ ᱠᱤ ᱱᱚᱣᱟ ᱡᱚ ᱫᱟᱦᱮᱡᱽ ᱯᱨᱚᱛᱷᱟ ᱚᱱᱟ ᱦᱚᱸ ᱵᱚᱱᱫᱚᱜ ᱪᱟᱹᱦᱤ, ᱢᱚᱦᱤᱞᱟ ᱩᱯᱚᱨ ᱨᱮ ᱡᱚ ᱵᱚᱞᱟᱛᱠᱟᱨ ᱫᱚᱢᱚᱱ ᱪᱟᱞᱟᱜ ᱠᱟᱱᱟ ᱱᱚᱣᱟ ᱦᱚᱸ ᱵᱚᱱᱫᱚᱜ ᱪᱟᱹᱦᱤ᱾ ᱥᱤᱨᱤᱯ ᱡᱟᱦᱟᱱᱟᱜ ᱱᱚᱝᱠᱟᱱᱟᱜ ᱥᱚᱢᱚᱥᱭᱟ ᱦᱩᱭᱩᱜ ᱠᱟᱱᱟ ᱩᱱᱨᱮ ᱛᱷᱟᱱᱟ ᱪᱟᱞᱟᱜ ᱟᱢ, ᱥᱤᱨᱤᱯ ᱟᱥᱣᱟᱥᱚᱱ ᱮᱢᱟᱢᱟ ᱠᱚ, ᱞᱮᱠᱤᱱ ᱡᱟᱹᱲ ᱠᱷᱚᱱ ᱱᱚᱣᱟ ᱫᱚ ᱪᱟᱵᱟᱭ ᱞᱟᱹᱜᱤᱫ ᱱᱤᱛᱚᱜ ᱱᱚᱣᱟ ᱥᱚᱝᱥᱚᱫ ᱨᱮ ᱫᱩᱲᱩᱵ ᱟᱠᱟᱱᱟ ᱠᱚ ᱢᱚᱱᱛᱨᱤ ᱠᱷᱚᱱ ᱱᱮᱛᱟ ᱫᱷᱟᱹᱵᱤᱡ, ᱚᱠᱚᱭ ᱦᱚᱸ ᱱᱚᱣᱟ ᱨᱮ ᱫᱷᱮᱭᱟᱱ ᱵᱟᱠᱚ ᱮᱢᱟᱣᱟᱜ ᱠᱟᱱᱟ ᱠᱚ᱾ ᱮᱠᱫᱚᱢ ᱢᱟᱱᱮ ᱢᱤᱫ ᱞᱩᱛᱩᱨ ᱛᱮ ᱟᱸᱡᱚᱢ ᱮᱫᱟ ᱠᱚ, ᱢᱤᱫ ᱞᱩᱛᱩᱨ ᱛᱮ ᱯᱟᱨᱚᱢ ᱮᱫᱟ ᱠᱚ᱾ ᱛᱚ ᱟᱵᱚᱣᱟᱜ ᱠᱟᱱᱟ ᱠᱤ ᱡᱟᱵ ᱟᱵᱚ ᱵᱷᱳᱴ ᱮᱢᱟᱣᱟᱠᱚ ᱠᱟᱱᱟ ᱵᱚᱱ, ᱱᱮᱛᱟ ᱢᱚᱱᱛᱨᱤ ᱵᱮᱱᱟᱜ ᱠᱟᱱᱟ ᱠᱚ, ᱥᱟᱝᱥᱚᱫ ᱥᱮ ᱞᱮᱠᱟᱨ ᱠᱮ ᱢᱩᱠᱷᱭᱚᱢᱚᱱᱛᱨᱤ ᱥᱮ ᱯᱨᱚᱫᱷᱟᱱ ᱢᱚᱱᱛᱨᱤ ᱫᱷᱟᱹᱵᱤᱡ, ᱞᱮᱠᱤᱱ ᱟᱡ ᱠᱩᱲᱤ ᱦᱚᱯᱚᱱᱟᱜ ᱱᱚᱝᱠᱟᱱᱟᱜ ᱫᱟᱥᱟ ᱦᱮᱱᱟᱜᱼᱟ, ᱱᱚᱝᱠᱟᱱᱟᱜ ᱥᱚᱢᱚᱥᱭᱟ ᱦᱮᱱᱟᱜᱼᱟ, ᱚᱱᱟ ᱵᱟᱨᱮ ᱛᱮᱫᱚ ᱠᱷᱟᱹᱞᱤ ᱢᱤᱫ ᱠᱟᱹᱴᱤᱡ ᱟᱥᱣᱟᱥᱚᱱ ᱞᱮᱠᱟ ᱠᱚ ᱨᱚᱲᱟ, ᱞᱮᱠᱤᱱ ᱵᱟᱥᱛᱟᱣ ᱨᱮ ᱵᱟᱝ ᱪᱟᱵᱟᱜ ᱠᱟᱱᱟ᱾